ᱟᱢ ᱫᱚ ᱵᱩᱡᱷᱟᱹᱜ ᱠᱟᱱᱟ ᱡᱮ ᱠᱷᱨᱤᱥᱴᱟᱱ ᱫᱷᱚᱨᱢᱚ ᱨᱮᱱ ᱫᱟᱞᱟᱞ ᱠᱟᱱᱟᱢ᱾ ᱟᱢ ᱞᱮᱠᱟᱱ ᱦᱚᱲ ᱜᱮ᱾ ᱟᱹᱰᱤ ᱥᱟᱸᱜᱮ ᱠᱚ ᱠᱷᱨᱤᱥᱴᱟᱱ ᱠᱟᱱᱟ ᱠᱚ᱾ ᱟᱢ ᱞᱮᱠᱟᱱ ᱵᱮᱵᱩᱡᱽ ᱦᱚᱲ ᱜᱮ᱾ ᱡᱤᱥᱩ ᱢᱟᱨᱟᱝ ᱜᱟᱛᱮ ᱠᱚ, ᱤᱧ ᱜᱮ ᱮᱞᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱰᱤᱡᱮ ᱯᱷᱚᱨ ᱡᱤᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱟᱠᱟᱫᱟ᱾ ᱟᱨ ᱱᱚᱣᱟ ᱵᱷᱤᱰᱤᱭᱳ ᱨᱮᱫᱚ ᱩᱱᱤ ᱥᱮᱸᱜᱮᱞ ᱡᱚᱦᱟᱨ ᱵᱚᱭᱦᱟ ᱜᱮ ᱢᱚᱡᱽ ᱛᱮᱵᱚᱱ ᱵᱩᱡᱷᱟᱹᱣᱮᱭᱟ ᱟᱨ ᱛᱮᱞᱟ ᱦᱚᱸᱵᱚᱱ ᱮᱢᱟᱭᱟ᱾ ᱟᱫᱚ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱠᱳᱢᱯᱟᱱᱤ ᱫᱚ ᱪᱮᱫ ᱞᱟᱹᱜᱤᱫ ᱠᱚ ᱵᱮᱱᱟᱣᱟ, ᱱᱚᱣᱟ ᱦᱚᱸ ᱵᱟᱢ ᱵᱟᱲᱟᱭᱟ? ᱠᱳᱢᱯᱟᱱᱤ ᱪᱮᱫ ᱞᱟᱹᱜᱤᱫ ᱠᱚ ᱵᱮᱱᱟᱣᱟ, ᱚᱱᱟ ᱫᱚ ᱤᱧᱟᱹᱜ ᱠᱩᱠᱞᱤ ᱫᱚ ᱵᱟᱝ ᱠᱟᱱᱟ᱾ ᱤᱧᱟᱹᱜ ᱠᱩᱠᱞᱤ ᱫᱚ ᱵᱟᱢ ᱫᱤᱥᱟᱹᱭᱮᱫᱟ ᱪᱮᱫ ᱤᱧ ᱠᱩᱠᱞᱤ ᱟᱠᱟᱫ ᱢᱮᱭᱟ? ᱠᱳᱢᱯᱟᱱᱤ ᱨᱮᱱᱟᱜ ᱢᱟᱱᱮ ᱫᱚ ᱪᱮᱫ ᱠᱟᱱᱟ, ᱥᱮ ᱠᱳᱢᱯᱟᱱᱤ ᱫᱚ ᱪᱮᱫ ᱠᱟᱱᱟ, ᱥᱮ ᱠᱳᱢᱯᱟᱱᱤ ᱫᱚ ᱪᱮᱫ ᱞᱮᱠᱟᱭ ᱠᱟᱹᱢᱤᱭᱟ, ᱱᱚᱣᱟ ᱵᱟᱵᱚᱛ ᱨᱮ ᱤᱧᱟᱹᱜ ᱠᱩᱠᱞᱤ ᱛᱟᱦᱮᱸ ᱠᱟᱱᱟ᱾ ᱚᱱᱟ ᱨᱮᱱᱟᱜ ᱛᱮᱞᱟ ᱮᱢᱚᱜ ᱢᱮ, ᱛᱮᱞᱟ, ᱛᱮᱞᱟ᱾ ᱤᱧ ᱫᱚ ᱠᱳᱢᱯᱟᱱᱤ ᱨᱮᱱᱟᱜ ᱧᱩᱛᱩᱢ ᱫᱚ ᱵᱟᱹᱧ ᱠᱩᱞᱤ ᱟᱠᱟᱫ ᱢᱮᱭᱟ ᱡᱮ ᱠᱳᱢᱯᱟᱱᱤ ᱨᱮᱱᱟᱜ ᱧᱩᱛᱩᱢ ᱫᱚ ᱪᱮᱫ ᱠᱟᱱᱟ, ᱤᱥᱴ ᱠᱳᱢᱯᱟᱱᱤ ᱥᱮ ᱳᱭᱮᱥᱴ ᱠᱳᱢᱯᱟᱱᱤ ᱥᱮ ᱱᱚᱨᱛᱷ ᱠᱳᱢᱯᱟᱱᱤ ᱥᱮ ᱥᱟᱣᱩᱛᱷ ᱠᱳᱢᱯᱟᱱᱤ, ᱱᱚᱣᱟ ᱫᱚ ᱤᱧ ᱫᱚ ᱵᱟᱹᱧ ᱠᱩᱞᱤ ᱟᱠᱟᱫ ᱢᱮᱭᱟ ᱠᱳᱢᱯᱟᱱᱤ ᱨᱮᱱᱟᱜ ᱧᱩᱛᱩᱢ ᱫᱚ᱾ ᱪᱮᱫ ᱞᱮᱠᱟ ᱨᱮᱠᱚ ᱠᱷᱨᱤᱥᱴᱟᱱ ᱦᱚᱪᱚ ᱠᱚᱣᱟ? ᱟᱞᱮ ᱫᱚ ᱚᱠᱚᱭ ᱦᱚᱲ ᱦᱚᱸ ᱵᱟᱞᱮ ᱡᱳᱨ ᱡᱩᱞᱩᱢᱮᱫ ᱠᱚᱣᱟ ᱥᱮ ᱡᱳᱨ ᱡᱩᱞᱩᱢ ᱠᱟᱛᱮ ᱡᱤᱥᱩ ᱢᱟᱹᱥᱤ ᱫᱚ ᱵᱟᱞᱮ ᱟᱸᱜᱚᱪ ᱦᱚᱪᱚᱭᱮᱫ ᱠᱚᱣᱟ ᱡᱮ ᱡᱤᱥᱩ ᱢᱟᱹᱥᱤ ᱟᱸᱜᱚᱪ ᱛᱮᱜᱮ ᱦᱩᱭᱩᱜ ᱛᱟᱯᱮᱭᱟ᱾ ᱱᱚᱝᱠᱟ ᱫᱚ ᱟᱞᱮ ᱫᱚ ᱵᱟᱞᱮ ᱢᱮᱱ ᱮᱫᱟ ᱥᱮ ᱵᱟᱞᱮ ᱯᱨᱚᱪᱟᱨ ᱮᱫᱟ᱾ ᱟᱞᱮ ᱫᱚ ᱤᱥᱚᱨᱟᱜ ᱠᱟᱛᱷᱟ ᱵᱟᱭᱵᱮᱞ ᱞᱮ ᱯᱨᱚᱪᱟᱨ ᱮᱫᱟ᱾ ᱡᱟᱦᱟᱸᱭ ᱜᱮ ᱢᱚᱱ ᱠᱩᱥᱤ ᱩᱱᱤ ᱡᱤᱥᱩ ᱢᱟᱹᱥᱤ ᱟᱸᱜᱚᱪ ᱫᱟᱲᱮᱭᱟᱭᱟ᱾ ᱟᱨ ᱡᱤᱥᱩ ᱢᱟᱹᱥᱤ ᱫᱚ ᱵᱟᱰᱟᱭ ᱠᱟᱜ ᱢᱮ, ᱩᱱᱤ ᱫᱚᱭ ᱤᱥᱚᱨ ᱠᱟᱱᱟ᱾ ᱟᱨ ᱩᱱᱤ ᱜᱮ ᱟᱞᱮᱭ ᱟᱹᱪᱩ ᱠᱟᱜ ᱞᱮᱭᱟ᱾ ᱟᱯᱮ ᱫᱚ ᱜᱚᱴᱟ ᱫᱷᱟᱹᱨᱛᱤ ᱥᱮᱱᱚᱜ ᱯᱮ ᱟᱨ ᱡᱚᱛᱚ ᱡᱟᱹᱛ ᱨᱮᱱ ᱠᱚ ᱤᱧᱟᱜ ᱠᱟᱛᱷᱟ ᱞᱟᱹᱭ ᱟᱠᱚ ᱯᱮ ᱟᱨ ᱵᱟᱵᱟ, ᱦᱚᱯᱚᱱ, ᱥᱚᱱᱚᱛ ᱟᱛᱢᱟ ᱧᱩᱛᱩᱢ ᱛᱮ ᱵᱟᱯᱛᱤᱥ ᱠᱚᱯᱮ᱾ ᱟᱨ ᱤᱧ ᱚᱠᱟ ᱠᱚᱧ ᱪᱮᱫ ᱠᱟᱜ ᱯᱮ, ᱚᱱᱟ ᱠᱚ ᱪᱮᱫ ᱟᱠᱚ ᱯᱮ᱾ ᱟᱨᱦᱚᱸ ᱡᱤᱥᱩ ᱢᱟᱹᱥᱤ ᱱᱚᱝᱠᱟᱭ ᱢᱮᱱ ᱮᱫᱟ ᱡᱮ ᱡᱟᱦᱟᱸᱭ ᱜᱮ ᱤᱧ ᱨᱮᱭ ᱯᱟᱹᱛᱭᱟᱹᱜᱼᱟ, ᱩᱱᱤ ᱫᱚ ᱵᱟᱭ ᱱᱟᱥᱟᱜᱼᱟ, ᱵᱤᱪᱠᱚᱢ ᱩᱱᱤ ᱫᱚ ᱡᱟᱭᱡᱩᱜᱽ ᱡᱤᱭᱚᱱᱮ ᱧᱟᱢᱟ᱾ ᱛᱚ ᱢᱤᱫ ᱦᱚᱲ ᱡᱩᱫᱤ ᱡᱟᱭᱡᱩᱜᱽ ᱡᱤᱭᱚᱱᱮ ᱧᱟᱢ ᱠᱷᱟᱱ, ᱱᱚᱨᱚᱠ ᱨᱮ ᱵᱟᱭ ᱵᱚᱞᱚᱜ ᱠᱷᱟᱱ, ᱛᱚᱵᱮ ᱫᱚ ᱟᱢᱟᱜ ᱫᱚ ᱪᱮᱫ ᱵᱟᱹᱲᱤᱡ ᱦᱩᱭᱩᱜ ᱠᱟᱱ ᱛᱟᱢᱟ? ᱩᱱᱤ ᱛᱷᱚᱨ ᱡᱤᱭᱚᱱᱮ ᱧᱟᱢ ᱫᱟ᱾ ᱛᱚ ᱢᱤᱫ ᱦᱚᱲ ᱡᱤᱭᱚᱱ ᱧᱟᱢ ᱛᱮ ᱟᱢ ᱫᱚ ᱚᱠᱟ ᱴᱷᱮᱡ ᱦᱟᱹᱥᱩᱭᱮᱫ ᱢᱮᱭᱟ? ᱟᱨ ᱵᱟᱰᱟᱭ ᱠᱟᱜ ᱢᱮ, ᱡᱤᱥᱩ ᱢᱟᱹᱥᱤ ᱫᱚᱭ ᱤᱥᱥᱚᱨ ᱠᱟᱱᱟ, ᱤᱥᱥᱚᱨ᱾ ᱟᱠᱚᱨᱮᱱ ᱡᱟᱹᱛ ᱮ ᱢᱮᱱ ᱠᱟᱜ ᱠᱚᱣᱟ ᱡᱮ ᱡᱤᱦᱩᱫᱤ ᱠᱚ ᱞᱟᱹᱜᱤᱫ ᱥᱮᱨᱮᱧ ᱫᱩᱨᱟᱹᱝ ᱛᱮ ᱚᱞ ᱠᱟᱱᱟ᱾ ᱟᱹᱫᱤᱵᱟᱹᱥᱤ ᱥᱟᱱᱛᱟᱲ ᱠᱚ ᱞᱟᱹᱜᱤᱫ ᱢᱟ ᱚᱠᱚᱨ ᱵᱟᱪᱚᱭ ᱞᱟᱹᱭ ᱞᱮᱜᱼᱟ᱾ ᱟᱢ ᱚᱠᱟᱴᱟᱜ ᱵᱷᱤᱰᱤᱭᱳ ᱠᱞᱤᱯ ᱮᱢ ᱟᱲᱟᱜ ᱟᱠᱟᱫ, ᱚᱱᱟ ᱫᱚ ᱟᱢ ᱫᱚ ᱢᱚᱡᱽ ᱛᱮ ᱧᱮᱞ ᱢᱮ, ᱢᱚᱡᱽ ᱛᱮ ᱧᱮᱞ ᱢᱮ ᱟᱨ ᱢᱚᱡᱽ ᱛᱮ ᱵᱩᱡᱷᱟᱹᱣ ᱢᱮ᱾ ᱚᱸᱰᱮ ᱡᱤᱥᱩ ᱢᱟᱹᱥᱤ ᱪᱮᱫ ᱮ ᱢᱮᱱ ᱠᱟᱫᱟ? ᱚᱸᱰᱮ ᱫᱚ ᱡᱤᱦᱩᱫᱤ ᱡᱟᱹᱛ ᱠᱚ ᱞᱟᱹᱜᱤᱫ ᱫᱚ ᱵᱟᱭ ᱢᱮᱱ ᱠᱟᱫᱟ᱾ ᱚᱸᱰᱮ ᱫᱚ ᱥᱟᱥᱛᱚᱨ ᱨᱮᱭᱟᱜ ᱠᱟᱛᱷᱟᱭ ᱢᱮᱱ ᱠᱟᱫᱟ, ᱚᱠᱟᱴᱟᱜ ᱫᱚ ᱵᱟᱭᱵᱮᱞ ᱨᱮ ᱢᱟᱨᱮ ᱱᱤᱭᱚᱢ, ᱢᱟᱨᱮ ᱱᱤᱭᱚᱢ, ᱚᱱᱟ ᱫᱚ ᱥᱟᱥᱛᱚᱨ ᱠᱚ ᱢᱮᱛᱟᱜᱼᱟ, ᱢᱟᱨᱮ ᱱᱤᱭᱚᱢ᱾ ᱟᱨ ᱚᱱᱟ ᱜᱮ ᱡᱤᱥᱩ ᱢᱟᱹᱥᱤ ᱵᱟᱵᱚᱛ ᱨᱮ ᱚᱞ ᱟᱠᱟᱱᱟ ᱡᱮ ᱩᱱᱤ ᱫᱚ ᱪᱮᱫ ᱞᱮᱠᱟᱛᱮ ᱡᱚᱱᱚᱢᱚᱜᱼᱟ, ᱪᱮᱫ ᱞᱮᱠᱟ ᱩᱱᱤ ᱫᱮᱵᱟ ᱥᱮᱵᱟᱭ ᱠᱟᱹᱢᱤᱭᱟ, ᱪᱮᱫ ᱞᱮᱠᱟᱛᱮ ᱠᱨᱩᱥ ᱦᱚᱪᱚᱜᱼᱟ, ᱪᱮᱫ ᱞᱮᱠᱟᱛᱮ ᱡᱤᱣᱮᱫ ᱵᱤᱨᱤᱫᱚᱜᱼᱟ, ᱚᱱᱟ ᱠᱚ ᱵᱟᱵᱚᱛ ᱨᱮ ᱚᱸᱰᱮ ᱚᱞ ᱟᱠᱟᱱᱟ᱾ ᱢᱚᱡᱽ ᱛᱮ ᱯᱟᱲᱦᱟᱣ ᱢᱮ ᱟᱨ ᱢᱚᱡᱽ ᱛᱮ ᱧᱮᱞ ᱢᱮ᱾ ᱢᱮ᱾ ᱚᱸᱰᱮ ᱫᱚ ᱡᱟᱹᱛᱤ ᱵᱟᱵᱚᱛ ᱨᱮᱫᱚ ᱪᱮᱫ ᱦᱚᱸ ᱡᱤᱥᱩ ᱢᱟᱹᱥᱤ ᱫᱚ ᱵᱟᱭ ᱢᱮᱱ ᱟᱠᱟᱫᱟ᱾ ᱚᱸᱰᱮ ᱫᱚ ᱩᱱᱤ ᱜᱚᱡ ᱠᱚ ᱠᱷᱚᱱᱮ ᱡᱤᱣᱮᱫ ᱨᱩᱣᱟᱹᱲ ᱠᱟᱱᱟ, ᱡᱤᱣᱮᱫ ᱵᱮᱨᱮᱫ ᱟᱠᱟᱱᱟᱭ, ᱟᱨ ᱚᱱᱟ ᱠᱚ ᱡᱚᱛᱚ ᱠᱟᱛᱷᱟ ᱩᱱᱤ ᱞᱟᱹᱭᱟᱫ ᱠᱚᱣᱟ ᱟᱡ ᱨᱮᱱ ᱪᱮᱞᱟ ᱠᱚ᱾ ᱮᱱ ᱠᱟᱛᱷᱟᱭ ᱡᱮ ᱥᱟᱥᱛᱚᱨ ᱨᱮ ᱚᱠᱟ ᱠᱚ ᱚᱞ ᱟᱠᱟᱱᱟ ᱟᱨ ᱚᱱᱟ ᱠᱚᱫᱚ ᱯᱩᱨᱟᱹᱜ ᱫᱚ ᱡᱟᱹᱨᱩᱲ ᱜᱮᱭᱟ, ᱚᱱᱟᱭ ᱢᱮᱱ ᱟᱠᱟᱫᱟ᱾ ᱟᱢ ᱫᱚ ᱪᱮᱫ ᱮᱢ ᱵᱩᱡᱷᱟᱹᱣ ᱫᱟ? ᱟᱢ ᱫᱚ ᱵᱩᱡᱷᱟᱹᱜ ᱠᱟᱱᱟ ᱡᱮ ᱠᱷᱨᱤᱥᱴᱟᱱ ᱫᱷᱚᱨᱢᱚ ᱨᱮᱱ ᱫᱟᱞᱟᱞ ᱠᱟᱱᱟᱢ᱾ ᱫᱟᱞᱟᱞ ᱫᱚᱭ ᱚᱠᱚᱭ ᱠᱟᱱᱟ, ᱚᱱᱟ ᱫᱚ ᱫᱤᱥᱚᱢ ᱨᱮᱱ ᱦᱚᱲ ᱠᱚ ᱵᱟᱰᱟᱭᱟ, ᱵᱩᱡᱷᱟᱹᱣ᱾ ᱫᱟᱞᱟᱞ ᱫᱚ ᱤᱧ ᱠᱟᱹᱱᱟᱹᱧ ᱥᱮ ᱚᱠᱚᱭ ᱠᱟᱱᱟ, ᱚᱱᱟ ᱫᱚ ᱫᱤᱥᱚᱢ ᱨᱮᱱ ᱦᱚᱲ ᱠᱚ ᱧᱮᱧᱮᱞ ᱠᱟᱱᱟ, ᱟᱨ ᱩᱱᱠᱩ ᱫᱚ ᱟᱹᱰᱤ ᱢᱚᱡᱽ ᱛᱮᱜᱮ ᱠᱚ ᱵᱟᱰᱟᱭᱟ ᱡᱮ ᱫᱟᱞᱟᱞ ᱫᱚᱭ ᱚᱠᱚᱭ ᱠᱟᱱᱟ ᱟᱨ ᱫᱟᱞᱟᱞ ᱞᱮᱠᱟ ᱫᱚ ᱚᱠᱚᱭ ᱠᱚ ᱠᱟᱹᱢᱤᱭᱮᱫᱟ᱾ ᱟᱫᱚ ᱤᱧ ᱱᱤᱛᱚᱜ ᱱᱚᱜᱼᱚᱭ ᱵᱷᱤᱱᱟᱹ ᱨᱮᱱᱟᱜ ᱠᱟᱛᱷᱟᱧ ᱢᱮᱛᱟᱜ ᱢᱮᱭᱟ, ᱡᱮ ᱤᱧ ᱥᱟᱹᱵᱩᱛ ᱤᱧ ᱩᱫᱩᱜ ᱟᱢ ᱠᱷᱟᱱ ᱪᱮᱫ ᱟᱢᱮᱢ ᱤᱥᱟᱹᱭᱚᱜᱼᱟ? ᱟᱫᱚ ᱭᱟ, ᱟᱢ ᱢᱟ ᱵᱟᱢ ᱟᱸᱜᱚᱪᱮᱫ ᱫᱚ, ᱢᱟ ᱦᱮᱸᱭ ᱢᱮ, ᱦᱮᱸᱭ ᱢᱮ, ᱥᱟᱹᱵᱩᱛ ᱤᱧ ᱩᱫᱩᱜ ᱫᱟᱲᱮᱭᱟᱢ ᱠᱟᱱᱟ ᱥᱮ ᱵᱟᱝ ᱠᱟᱱᱟ? ᱟᱫᱚ ᱟᱢ ᱢᱟ ᱫᱟᱞᱟᱞᱮᱢ ᱢᱤᱛᱟᱹᱧ ᱠᱟᱱ, ᱟᱫᱚ ᱵᱟᱢ ᱨᱟᱹᱡᱤᱜᱼᱟ, ᱟᱫᱚ ᱪᱮᱫ ᱟᱫᱚ ᱫᱟᱞᱟᱞ ᱫᱚᱢ ᱢᱤᱛᱟᱹᱧ ᱠᱟᱱᱟ? ᱚᱱᱟ ᱜᱮ ᱥᱚᱡᱷᱮ ᱛᱮ ᱢᱮᱱ ᱢᱮ ᱡᱮ ᱵᱟᱹᱧ ᱟᱸᱜᱚᱪ ᱛᱟᱢᱟ ᱟᱢᱟᱜ ᱵᱷᱤᱱᱟᱹ ᱵᱷᱤᱱᱤ ᱫᱚ᱾ ᱡᱟᱹᱛᱤ ᱵᱟᱹᱜᱤ ᱠᱟᱛᱮ᱾ ᱱᱚᱜᱼᱚ ᱱᱚᱝᱠᱟᱱ ᱦᱚᱲ ᱜᱮᱠᱚ ᱢᱮᱛᱟ ᱠᱚᱣᱟ ᱠᱟᱬᱟ ᱫᱚ ᱟᱨ ᱵᱟᱹᱦᱨᱟᱹ ᱫᱚ, ᱵᱩᱡᱷᱟᱹᱣ? ᱱᱚᱣᱟ ᱠᱟᱛᱷᱟ ᱫᱚ ᱪᱮᱫᱟᱜ ᱤᱧ ᱢᱮᱱ ᱮᱫᱟ? ᱤᱧ ᱱᱤᱛᱚᱜ ᱮᱢ ᱧᱮᱞᱮᱧ ᱠᱟᱱ, ᱤᱧᱟᱹᱜ ᱠᱟᱛᱷᱟᱢ ᱟᱸᱡᱚᱢᱮᱫ ᱠᱟᱱ, ᱤᱧᱟᱹᱜ ᱫᱮᱣᱟ ᱥᱮᱵᱟᱢ ᱧᱮᱞᱮᱫ ᱠᱟᱱ, ᱟᱫᱚ ᱚᱱᱟ ᱛᱮᱫᱚ ᱟᱢ ᱫᱚ ᱪᱮᱫ ᱮᱢ ᱵᱩᱡᱷᱟᱹᱣ ᱮᱫᱟ? ᱤᱧᱟᱹᱜ ᱡᱟᱹᱛ ᱯᱟᱞᱴᱟᱣ ᱠᱟᱱᱟ? ᱥᱟᱱᱛᱟᱞ ᱜᱮ ᱢᱤᱱᱟᱹᱧᱟ᱾ ᱤᱧᱟᱹᱜ ᱯᱟᱹᱨᱤᱥ ᱯᱟᱞᱴᱟᱣ ᱠᱟᱱᱟ? ᱦᱮᱢᱵᱨᱚᱢ ᱜᱮ ᱢᱤᱱᱟᱹᱧᱟ᱾ ᱟᱫᱚ ᱚᱠᱟ ᱴᱷᱮᱡ ᱤᱧᱟᱹᱜ ᱡᱟᱹᱛ ᱫᱚ ᱯᱟᱞᱴᱟᱣ ᱱᱟ? ᱚᱠᱟ ᱴᱷᱮᱡ ᱯᱟᱞᱴᱟᱣ ᱱᱟ? ᱟᱨ ᱪᱮᱫ ᱞᱮᱠᱟᱛᱮ ᱯᱟᱞᱴᱟᱜᱼᱟ? ᱟᱢ ᱫᱚ ᱪᱮᱫ ᱮᱢ ᱵᱩᱡᱷᱟᱹᱣ ᱠᱮᱫ ᱛᱮ ᱱᱚᱣᱟ ᱠᱚ ᱠᱟᱛᱷᱟ ᱫᱚᱢ ᱢᱮᱱᱫᱟ? ᱮᱴᱟᱜ ᱡᱟᱹᱛᱤᱭᱟᱜ ᱫᱷᱚᱨᱚᱢ ᱟᱯᱱᱟᱨ ᱠᱟᱛᱮ᱾ ᱟᱨ ᱟᱢᱮᱢ ᱟᱸᱜᱚᱪ ᱠᱟᱜ ᱭᱟ, ᱚᱱᱟ ᱫᱚ ᱪᱮᱫ ᱟᱢᱟᱜ ᱡᱟᱹᱛᱤ ᱨᱮᱭᱟᱜ ᱫᱷᱚᱨᱚᱢ ᱠᱟᱱᱟ ᱭᱟ? ᱥᱟᱨᱱᱟ ᱫᱷᱚᱨᱚᱢ ᱟᱢᱮᱢ ᱟᱸᱜᱚᱪ ᱟᱠᱟᱫ, ᱛᱚ ᱟᱢᱟᱜ ᱡᱟᱹᱛ ᱨᱮᱭᱟᱜ ᱫᱷᱚᱨᱚᱢ ᱠᱟᱱᱟ ᱚᱱᱟ? ᱚᱱᱟ ᱢᱟ ᱢᱩᱸᱰᱟᱹ ᱠᱚᱣᱟᱜ, ᱦᱳ ᱠᱚᱣᱟᱜ, ᱩᱱᱠᱩᱣᱟᱜ ᱫᱷᱚᱨᱚᱢ ᱠᱟᱱ ᱭᱟ᱾ ᱟᱫᱚ ᱟᱢᱮᱢ ᱟᱸᱜᱚᱪ ᱠᱟᱫᱟ, ᱛᱚ ᱚᱱᱟ ᱢᱟ ᱟᱢᱟᱜ ᱢᱟ ᱵᱟᱝ ᱠᱟᱱ, ᱪᱮᱫᱟᱜ ᱛᱚᱵᱮᱢ ᱟᱸᱜᱚᱪ ᱠᱟᱫᱟ? ᱟᱨ ᱚᱱᱟᱢ ᱟᱸᱜᱚᱪ ᱠᱟᱜ ᱠᱷᱟᱡ, ᱛᱚᱵᱮ ᱟᱢᱟᱜ ᱡᱟᱹᱛ ᱦᱚᱸ ᱯᱟᱞᱴᱟᱜ ᱛᱟᱢᱟ, ᱟᱢᱟᱜ ᱯᱟᱹᱨᱤᱥ ᱦᱚᱸ ᱯᱟᱞᱴᱟᱜ ᱛᱟᱢᱟ, ᱟᱢᱟᱜ ᱠᱟᱛᱷᱟ ᱦᱤᱥᱟᱹᱵ ᱛᱮ᱾ ᱩᱱᱠᱩ ᱨᱮ ᱵᱚᱸᱜᱟ ᱵᱩᱨᱩ ᱟᱯᱱᱟᱨ ᱠᱟᱛᱮ ᱡᱮ ᱟᱢᱨᱮᱱ ᱵᱚᱸᱜᱟ ᱵᱩᱨᱩ ᱞᱮᱠᱟᱢ ᱵᱤᱠᱟᱹᱣ ᱟᱠᱟᱫ᱾ ᱱᱚᱜᱼᱚ ᱱᱚᱣᱟ ᱨᱮᱜᱤᱧ ᱢᱮᱱᱟ, ᱟᱢ ᱫᱚᱢ ᱵᱮᱵᱩᱡᱽ ᱜᱮᱭᱟ᱾ ᱟᱨ ᱢᱟᱱᱮ ᱫᱩᱱᱤᱭᱟᱹ ᱨᱮᱱᱟᱜ ᱵᱮᱵᱩᱡᱽ ᱛᱮᱫ ᱫᱚ ᱟᱢ ᱴᱷᱮᱱ ᱜᱮ ᱢᱩᱪᱟᱹᱫ ᱟᱠᱟᱱᱟ᱾ ᱪᱮᱫᱟᱜ ᱱᱚᱣᱟ ᱠᱟᱛᱷᱟ ᱫᱚᱧ ᱢᱮᱱ ᱮᱫᱟ? ᱛᱤᱥ ᱥᱮᱫᱟᱭ ᱠᱷᱚᱱ ᱤᱧ ᱞᱟᱹᱭ ᱟᱹᱜᱩᱣᱟᱢ ᱠᱟᱱᱟ ᱡᱮ ᱟᱞᱮ ᱨᱮᱱ ᱫᱚ ᱪᱤᱞᱤ ᱵᱚᱸᱜᱟ ᱵᱩᱨᱩ ᱦᱚᱸ ᱵᱟᱹᱱᱩᱜ ᱠᱚ ᱛᱟᱞᱮᱭᱟ, ᱟᱞᱮ ᱨᱮᱱ ᱫᱚ ᱪᱤᱞᱤ ᱦᱚᱸ ᱵᱟᱹᱱᱩᱜ ᱠᱚ ᱛᱟᱞᱮᱭᱟ, ᱮᱠᱮᱱ ᱮᱥᱠᱟᱨ ᱤᱥᱥᱚᱨ, ᱢᱤᱫ ᱜᱚᱴᱮᱱ ᱤᱥᱥᱚᱨ ᱜᱮ ᱢᱮᱱᱟᱭᱟ, ᱟᱨ ᱩᱱᱤ ᱨᱮᱜᱮ ᱟᱞᱮᱭᱟᱜ ᱯᱟᱹᱛᱭᱟᱹᱣ ᱫᱚ, ᱟᱨ ᱩᱱᱤ ᱜᱮᱞᱮ ᱫᱮᱣᱟ ᱥᱮᱣᱟᱣᱟᱭ ᱠᱟᱱᱟ᱾ ᱛᱚ ᱟᱞᱮ ᱨᱮᱱ ᱵᱚᱸᱜᱟ ᱵᱩᱨᱩ ᱫᱚ ᱟᱢ ᱫᱚ ᱚᱠᱟ ᱠᱷᱚᱱᱮᱢ ᱧᱟᱢᱮᱫ ᱠᱚᱣᱟ ᱭᱟ? ᱚᱠᱟᱨᱮ ᱢᱮᱱᱟᱜ ᱠᱚᱣᱟ ᱟᱞᱮ ᱨᱮᱱ ᱵᱚᱸᱜᱟ ᱵᱩᱨᱩ ᱫᱚ? ᱪᱮᱛᱟᱱ ᱠᱷᱚᱱ ᱠᱚ ᱠᱚᱭᱚᱜ ᱮᱫ ᱢᱮᱭᱟ ᱥᱮᱠᱚ ᱩᱭᱩᱝ ᱠᱟᱜ ᱢᱮᱭᱟ ᱡᱮ ᱪᱮᱞᱮᱭᱟ, ᱪᱮᱛᱟᱱ ᱠᱷᱚᱡ ᱫᱚ ᱪᱤᱞᱤ ᱠᱚᱭᱚᱜ ᱠᱟᱹᱫᱤᱧᱟ ᱟᱨ ᱪᱤᱞᱤ ᱠᱚ ᱩᱭᱩᱝ ᱠᱟᱹᱫᱤᱧᱟᱭᱟ? ᱪᱮᱛᱟᱱ ᱥᱮᱨᱢᱟ ᱫᱤᱥᱚᱢ ᱫᱚ ᱟᱢᱮᱢ ᱥᱮᱱ ᱦᱮᱡ ᱞᱮᱱᱟ ᱟᱨ ᱚᱸᱰᱮ ᱩᱱᱠᱩ ᱥᱟᱶ ᱫᱩᱲᱩᱵ ᱯᱟᱱᱛᱮ ᱠᱟᱛᱮ ᱞᱟᱛᱟᱨ ᱨᱮ ᱤᱧ ᱦᱚᱸᱢ ᱧᱮᱞ ᱧᱟᱢ ᱞᱤᱫᱤᱧᱟ ᱡᱮ ᱩᱱᱠᱩ ᱫᱚ ᱤᱧ ᱠᱚ ᱠᱚᱭᱚᱜ ᱠᱟᱹᱫᱤᱧᱟ᱾ ᱟᱫᱚ ᱚᱠᱚᱭ ᱠᱚᱠᱚ ᱛᱟᱦᱮᱸ ᱠᱟᱱᱟᱭᱟ ᱩᱱᱠᱩ ᱠᱚ ᱠᱚᱭᱚᱜ ᱠᱟᱹᱫᱤᱧ ᱫᱚ? ᱱᱟᱥᱮ ᱩᱱᱠᱩᱣᱟᱜ ᱧᱩᱛᱩᱢ ᱞᱟᱹᱭ ᱢᱮᱥᱮ, ᱟᱸᱡᱚᱢ ᱠᱟᱜ ᱞᱮᱜᱤᱧ ᱚᱠᱚᱭ ᱠᱚᱠᱚ ᱠᱚᱭᱚᱜ ᱠᱟᱹᱫᱤᱧᱟ ᱪᱮᱛᱟᱱ ᱠᱷᱚᱱ᱾ ᱟᱢ ᱟᱹᱫᱤᱵᱟᱹᱥᱤ ᱥᱟᱱᱛᱟᱞ ᱦᱚᱯᱚᱱ ᱠᱟᱱᱟᱢ᱾ ᱵᱩᱡᱷᱟᱹᱜ ᱠᱟᱱᱟ ᱟᱢᱟᱜ ᱦᱟᱛᱟᱝ ᱫᱚ ᱮᱠᱫᱚᱢ ᱵᱟᱹᱲᱤᱡ ᱪᱟᱵᱟᱣ ᱟᱠᱟᱱ ᱛᱟᱢᱟᱭᱟ, ᱵᱩᱡᱷᱟᱹᱣ᱾ ᱟᱢ ᱪᱮᱫ ᱮᱢ ᱨᱚᱲ ᱫᱟ ᱚᱱᱟ ᱜᱮ ᱢᱟ ᱟᱢ ᱢᱟ ᱵᱟᱢ ᱵᱩᱡᱷᱟᱹᱣ ᱫᱟᱲᱮᱜ ᱠᱟᱱ᱾ ᱟᱢᱟᱜ ᱦᱟᱛᱟᱝ ᱫᱚ ᱮᱠᱫᱚᱢ ᱵᱟᱹᱲᱤᱡ, ᱢᱟᱱᱮ ᱥᱮᱭᱟ ᱩᱛᱟᱹᱨ ᱠᱟᱱ ᱛᱟᱢᱟ᱾ ᱥᱚᱡᱷᱮ ᱟᱢ ᱫᱚ ᱵᱷᱤᱞᱳᱨ ᱪᱟᱞᱟᱜ ᱡᱟᱹᱨᱩᱲᱟᱢᱟ᱾ ᱞᱟᱦᱟᱛᱮ ᱪᱮᱫ ᱮᱢ ᱢᱮᱱ ᱠᱮᱫᱟ ᱡᱮ ᱟᱢᱟᱜ ᱡᱟᱹᱛᱤ ᱵᱟᱹᱜᱤ ᱠᱟᱛᱮ, ᱟᱨᱦᱚᱸ ᱱᱚᱸᱰᱮ ᱫᱚ ᱪᱮᱫ ᱮᱢ ᱢᱮᱱ ᱮᱫᱟ? ᱟᱹᱫᱤᱵᱟᱹᱥᱤ ᱥᱟᱱᱛᱟᱞ᱾ ᱱᱚᱸᱰᱮ ᱪᱮᱫ ᱮᱢ ᱢᱮᱱᱫᱟ? ᱟᱹᱫᱤᱵᱟᱹᱥᱤ ᱥᱟᱱᱛᱟᱞ ᱦᱚᱯᱚᱱ ᱠᱟᱱᱟᱢ᱾ ᱟᱫᱚᱭᱟ, ᱤᱧ ᱟᱹᱫᱤᱵᱟᱹᱥᱤ ᱥᱟᱱᱛᱟᱞ ᱦᱚᱯᱚᱱ ᱠᱟᱱ ᱠᱷᱟᱱ ᱛᱚᱵᱮ ᱞᱟᱦᱟ ᱛᱮᱫᱚ ᱪᱮᱫ ᱮᱢ ᱢᱮᱱ ᱠᱮᱫᱟ? ᱡᱟᱹᱛᱤ ᱵᱟᱹᱜᱤ ᱠᱟᱛᱮ᱾ ᱟᱫᱚ ᱤᱧ ᱡᱩᱫᱤ ᱡᱟᱹᱛᱤᱧ ᱵᱟᱹᱜᱤ ᱠᱟᱫᱟ, ᱱᱚᱸᱰᱮ ᱫᱚ ᱟᱨᱦᱚᱸ ᱪᱮᱫ ᱮᱢ ᱢᱮᱱᱫᱟᱭᱟ ᱡᱮ ᱟᱹᱫᱤᱵᱟᱹᱥᱤ ᱥᱟᱱᱛᱟᱞ ᱦᱚᱯᱚᱱ ᱠᱟᱱᱟᱢ? ᱛᱚᱵᱮᱧ ᱥᱟᱱᱛᱟᱞ ᱦᱚᱯᱚᱱ ᱠᱟᱱ ᱠᱷᱟᱱ ᱯᱟᱹᱨᱤᱥ ᱦᱚᱸ ᱚᱱᱟᱜᱮ ᱢᱮᱱᱟᱜ ᱛᱤᱧᱟᱹ, ᱡᱟᱹᱛ ᱦᱚᱸ ᱚᱱᱟᱜᱮ ᱢᱮᱱᱟᱜ ᱛᱤᱧᱟᱹ᱾ ᱟᱫᱚ ᱟᱢᱟᱜ ᱵᱚᱦᱚᱜ ᱛᱚ ᱴᱷᱤᱠ ᱜᱮ ᱢᱮᱱᱟᱜᱼᱟ, ᱟᱨ ᱵᱟᱝᱠᱷᱟᱱ ᱵᱷᱤᱞᱳᱨ ᱪᱟᱞᱟᱜ ᱢᱮᱭᱟ᱾ ᱟᱢ ᱞᱮᱠᱟᱱ ᱦᱚᱲ ᱜᱮ ᱟᱹᱰᱤ ᱥᱟᱸᱜᱮ ᱠᱚ ᱠᱷᱨᱤᱥᱴᱟᱱ ᱟᱠᱟᱱᱟ ᱠᱚ᱾ ᱦᱮᱸ, ᱤᱧ ᱞᱮᱠᱟᱱ ᱦᱚᱲ ᱫᱚ ᱪᱮᱫ, ᱤᱧ ᱞᱮᱠᱟᱱ ᱦᱟᱡᱟᱨ ᱦᱟᱡᱟᱨ ᱦᱚᱲ ᱠᱚ ᱤᱥᱟᱹᱭᱚᱜᱼᱟ, ᱵᱩᱡᱷᱟᱹᱣ᱾ ᱦᱟᱡᱟᱨ ᱦᱟᱡᱟᱨ ᱦᱚᱲ ᱠᱚ ᱤᱥᱟᱹᱭᱚᱜᱼᱟ, ᱞᱟᱠᱷ ᱞᱟᱠᱷ ᱦᱚᱲ, ᱠᱳᱴᱤ ᱠᱳᱴᱤ ᱦᱚᱲ, ᱢᱤᱞᱤᱭᱚᱱ ᱛᱮ, ᱵᱤᱞᱤᱭᱚᱱ ᱛᱮ, ᱴᱨᱤᱞᱤᱭᱚᱱ ᱛᱮᱠᱚ ᱤᱥᱟᱹᱭᱚᱜᱼᱟ᱾ ᱱᱚᱣᱟ ᱫᱚ ᱵᱟᱰᱟᱭ ᱫᱚᱦᱚ ᱠᱟᱜ ᱢᱮ, ᱚᱠᱚᱭᱴᱟᱜ ᱤᱥᱚᱨ ᱫᱚᱭ ᱥᱟᱹᱨᱤ ᱤᱥᱚᱨ ᱠᱟᱱᱟ᱾ ᱟᱨ ᱩᱱᱤ ᱜᱮ ᱡᱩᱫᱤ ᱡᱟᱦᱟᱸᱭᱴᱟᱜ ᱢᱤᱫ ᱦᱚᱲᱮ ᱵᱟᱰᱟᱭᱮᱭᱟ, ᱛᱚ ᱩᱱᱤ ᱫᱚ ᱡᱤᱥᱩ ᱢᱟᱹᱥᱤ ᱡᱟᱹᱨᱩᱲ ᱠᱟᱛᱮ ᱜᱮ ᱟᱸᱜᱚᱪᱮᱭᱟ᱾ ᱱᱚᱣᱟ ᱫᱚ ᱵᱟᱰᱟᱭ ᱫᱚᱦᱚ ᱠᱟᱜ ᱢᱮ᱾ ᱟᱨ ᱛᱮᱫ ᱜᱮ ᱤᱥᱟᱹᱭ ᱦᱚᱲ ᱠᱚ ᱰᱷᱮᱨᱚᱜᱼᱟ᱾ ᱱᱚᱣᱟ ᱫᱚ ᱪᱮᱫ? ᱧᱮᱞ ᱢᱮ, ᱤᱥᱚᱨ ᱵᱟᱰᱟᱭ ᱛᱮ ᱱᱚᱣᱟ ᱫᱷᱟᱹᱨᱛᱤ ᱯᱮᱨᱮᱡᱚᱜᱼᱟ, ᱯᱮᱨᱮᱡ᱾ ᱟᱢ ᱞᱮᱠᱟᱱ ᱵᱮᱵᱩᱡᱽ ᱦᱚᱲ ᱜᱮ᱾ ᱪᱮᱫ ᱮᱢ ᱢᱮᱱ ᱠᱮᱫᱟ? ᱤᱧ ᱞᱮᱠᱟᱱ ᱵᱮᱵᱩᱡᱽ ᱦᱚᱲ ᱜᱮ᱾ ᱞᱟᱸᱫᱟ ᱦᱚᱪᱚ ᱠᱤᱫᱤᱧᱟᱢ, ᱵᱩᱡᱷᱟᱹᱣ᱾ ᱟᱢᱟᱜ ᱠᱟᱛᱷᱟ ᱟᱸᱡᱚᱢ ᱛᱮ ᱤᱧ ᱫᱚ ᱟᱹᱰᱤ ᱠᱟᱡᱟᱠ ᱞᱟᱸᱫᱟ ᱥᱟᱱᱟ ᱠᱤᱫᱤᱧᱟ᱾ ᱪᱮᱫ ᱮᱢ ᱢᱮᱱ ᱠᱮᱫᱟ? ᱤᱧ ᱞᱮᱠᱟᱱ ᱵᱮᱵᱩᱡᱽ ᱦᱚᱲ ᱜᱮᱠᱚ ᱤᱥᱟᱹᱭᱚᱜ ᱠᱟᱱᱟ ᱥᱮᱠᱚ ᱡᱤᱥᱩ ᱢᱟᱹᱥᱤ ᱠᱚ ᱟᱸᱜᱚᱪ ᱤᱫᱤ ᱠᱟᱱᱟ, ᱥᱮ ᱵᱟᱝ? ᱟᱫᱚ ᱤᱧ ᱡᱩᱫᱤᱧ ᱵᱮᱵᱩᱡᱽ ᱜᱮ ᱠᱷᱟᱱ, ᱛᱚᱵᱮ ᱤᱧ ᱫᱚ ᱥᱟᱹᱨᱤ ᱤᱥᱚᱨ ᱫᱚ ᱵᱟᱹᱧ ᱵᱟᱰᱟᱭ ᱫᱟᱲᱮ ᱠᱮᱭᱟ, ᱵᱩᱡᱷᱟᱹᱣ᱾ ᱟᱢ ᱞᱮᱠᱟᱜᱮ ᱚᱱᱟ ᱫᱟᱨᱮ ᱟᱨ ᱫᱷᱤᱨᱤᱧ ᱰᱚᱵᱚᱜ ᱠᱮᱭᱟ᱾ ᱮᱱᱛᱮᱫ ᱚᱱᱟ ᱠᱚᱢᱟ ᱠᱟᱹᱴᱤᱡ ᱜᱤᱫᱽᱨᱟᱹ ᱦᱚᱸᱭ ᱩᱨᱩᱢ, ᱱᱚᱣᱟ ᱫᱚ ᱢᱤᱫᱴᱮᱡ ᱫᱟᱨᱮ ᱠᱟᱱᱟ ᱟᱨ ᱢᱤᱫᱴᱮᱡ ᱫᱷᱤᱨᱤ ᱠᱟᱱᱟ᱾ ᱟᱨ ᱚᱱᱟ ᱫᱚ ᱩᱱᱤ ᱫᱚ ᱤᱥᱥᱚᱨ ᱢᱮᱱᱛᱮ ᱫᱚ ᱵᱟᱭ ᱢᱟᱱᱟᱣᱟ᱾ ᱢᱮᱱᱠᱷᱟᱱ ᱟᱢᱮᱢ ᱢᱟᱱᱟᱣ ᱫᱟ, ᱛᱚ ᱟᱢ ᱫᱚᱢ ᱪᱤᱞᱤ ᱠᱟᱱᱟᱭᱟ? ᱵᱩᱫᱟᱱ ᱦᱚᱲ ᱠᱟᱱᱟᱢ, ᱟᱹᱠᱤᱞᱟᱱ ᱦᱚᱲ ᱠᱟᱱᱟᱢ, ᱥᱮ ᱪᱮᱫ ᱞᱮᱠᱟᱱ ᱦᱚᱲ ᱠᱟᱱᱟᱢ? ᱤᱧ ᱢᱟ ᱞᱮᱞᱦᱟᱢ ᱢᱮᱛᱟᱣᱫᱤᱧ, ᱵᱮᱵᱩᱡᱮᱢ ᱢᱮᱛᱟᱣᱫᱤᱧ᱾ ᱛᱚ ᱟᱢ ᱡᱩᱫᱤ ᱩᱱᱟᱹᱜ ᱜᱟᱱ ᱵᱟᱰᱟᱭ ᱦᱚᱲ ᱠᱟᱱᱟᱢ, ᱛᱚ ᱫᱟᱨᱮ ᱟᱨ ᱫᱷᱤᱨᱤ ᱫᱚ ᱪᱮᱫ ᱞᱟᱹᱜᱤᱫ ᱮᱢ ᱰᱚᱵᱚᱜ ᱟᱜ ᱠᱟᱱᱟ ᱭᱟ? ᱟᱢ ᱫᱚ ᱵᱟᱝ ᱜᱮ ᱟᱹᱫᱤᱵᱟᱹᱥᱤ ᱥᱟᱱᱛᱟᱞ ᱥᱚᱢᱟᱡᱽ ᱪᱮᱫ ᱞᱮᱠᱟ ᱨᱮ ᱜᱩᱡᱩᱜᱼᱟ? ᱪᱮᱫ ᱭᱟ ᱥᱚᱢᱟᱡᱽ ᱥᱚᱢᱟᱡᱽ ᱮᱢ ᱢᱮᱱᱫᱟ? ᱥᱚᱢᱟᱡᱽ ᱫᱚ ᱟᱢᱟᱜ ᱫᱷᱚᱨᱚᱢ ᱨᱮᱜᱮ ᱢᱮᱱᱟᱜᱼᱟ᱾ ᱟᱢ ᱚᱠᱟᱴᱟᱜ ᱥᱟᱨᱱᱟ ᱫᱷᱚᱨᱚᱢ ᱮᱢ ᱢᱟᱱᱟᱣᱮᱫ ᱠᱟᱱ ᱛᱟᱢ, ᱚᱱᱟ ᱫᱷᱚᱨᱚᱢ ᱨᱮᱭᱟᱜ ᱜᱮ ᱥᱚᱢᱟᱡᱽ ᱫᱚ ᱠᱟᱱᱟ᱾ ᱟᱨ ᱮᱴᱟᱜ ᱮᱴᱟᱜ ᱡᱟᱹᱛ ᱫᱚ ᱛᱚᱵᱮ ᱪᱮᱫ ᱭᱟ, ᱴᱷᱚᱜ ᱴᱷᱚᱜ ᱢᱤᱫ ᱵᱟᱨ ᱦᱚᱲ ᱠᱟᱛᱮ ᱠᱚ ᱛᱟᱦᱮᱱ ᱠᱟᱱᱟ ᱜᱷᱟᱨᱚᱸᱡᱽ ᱨᱮ ᱥᱮ ᱟᱛᱳ ᱨᱮ? ᱟᱢᱟᱜ ᱠᱟᱱ ᱜᱮᱭᱟ ᱥᱚᱢᱟᱡᱽ ᱫᱚ ᱭᱟ᱾ ᱟᱢᱟᱜ ᱪᱮᱫ ᱞᱮᱠᱟ ᱥᱚᱢᱟᱡᱽ ᱢᱮᱱᱟᱜᱼᱟ, ᱮᱴᱟᱜ ᱦᱚᱲ ᱠᱚᱣᱟᱜ ᱦᱚᱸ, ᱮᱴᱟᱜ ᱫᱷᱚᱨᱚᱢᱟᱱ ᱦᱚᱲ ᱠᱚᱣᱟᱜ ᱦᱚᱸ, ᱩᱱᱠᱩᱣᱟᱜ ᱦᱚᱸ ᱥᱚᱢᱟᱡᱽ ᱢᱮᱱᱟᱜ ᱛᱟᱠᱚᱣᱟ, ᱵᱩᱡᱷᱟᱹᱣ? ᱟᱢ ᱪᱮᱫ ᱞᱮᱠᱟ ᱥᱚᱢᱟᱡᱽ ᱢᱮᱱᱟᱜ ᱛᱟᱢᱟ, ᱟᱞᱮᱭᱟᱜ ᱦᱚᱸ ᱥᱚᱢᱟᱡᱽ ᱢᱮᱱᱟᱜ ᱛᱟᱞᱮᱭᱟ᱾ ᱟᱫᱚ ᱭᱟ, ᱟᱢᱟᱜ ᱥᱚᱢᱟᱡᱽ ᱢᱮᱱᱟᱜ ᱛᱟᱢᱟ, ᱟᱢ ᱢᱟᱱᱟᱣ ᱢᱮᱥᱮ᱾ ᱟᱞᱮᱭᱟᱜ ᱥᱚᱢᱟᱡᱽ ᱨᱮ ᱟᱞᱮ ᱞᱮ ᱢᱟᱱᱟᱣ ᱮᱫᱟ᱾ ᱟᱯᱮᱭᱟᱜ ᱟᱹᱨᱤᱪᱟᱹᱞᱤ ᱢᱮᱱᱟᱜᱼᱟ, ᱟᱯᱮᱭᱟᱜ ᱥᱚᱢᱟᱡᱽ ᱨᱮ ᱟᱢ ᱢᱟᱱᱟᱣ ᱢᱮ᱾ ᱟᱞᱮᱭᱟᱜ ᱥᱚᱢᱟᱡᱽ ᱨᱮ ᱚᱠᱟ ᱟᱹᱨᱤᱪᱟᱹᱞᱤ ᱢᱮᱱᱟᱜᱼᱟ, ᱟᱞᱮ ᱞᱮ ᱢᱟᱱᱟᱣᱟ᱾ ᱟᱫᱚ ᱟᱢᱟᱜ ᱫᱚ ᱚᱠᱟ ᱴᱷᱮᱡ ᱪᱮᱫ ᱪᱤᱠᱟᱹᱜ ᱠᱟᱱ ᱛᱟᱢᱟ ᱭᱟ? ᱟᱨ ᱵᱟᱰᱟᱭ ᱠᱟᱜ ᱢᱮ, ᱥᱟᱱᱛᱟᱞ ᱢᱚᱛᱚ ᱫᱚ ᱵᱟᱠᱚ ᱤᱥᱟᱹᱭᱚᱜ ᱠᱟᱱᱟ᱾ ᱟᱨᱦᱚᱸ ᱱᱚᱣᱟ ᱫᱩᱱᱤᱭᱟᱹ ᱨᱮ ᱟᱹᱰᱤ ᱞᱟᱠᱷ ᱞᱟᱠᱷ ᱡᱟᱹᱛ ᱢᱮᱱᱟᱜ ᱠᱚᱣᱟ, ᱩᱱᱠᱩ ᱦᱚᱸ ᱡᱤᱥᱩ ᱢᱟᱹᱥᱤ ᱠᱚ ᱟᱸᱜᱚᱪ ᱮᱫᱮᱭᱟ᱾ ᱢᱮᱱᱠᱷᱟᱱ ᱩᱱᱠᱩ ᱨᱮᱱ ᱦᱚᱲ ᱫᱚ, ᱩᱱᱠᱩ ᱫᱚ ᱪᱮᱫ ᱦᱚᱸᱪᱚ ᱵᱟᱠᱚ ᱢᱮᱛᱟ ᱠᱚ ᱠᱟᱱ ᱡᱮ ᱟᱯᱮ ᱫᱚᱯᱮ ᱤᱥᱟᱹᱭᱚᱜ ᱠᱟᱱᱟ, ᱟᱯᱮ ᱫᱚ ᱱᱚᱣᱟ ᱥᱚᱢᱟᱡᱽ ᱠᱷᱚᱡ ᱯᱮ ᱪᱟᱞᱟᱜ ᱠᱟᱱᱟ᱾ ᱪᱮᱫᱟᱜ ᱵᱟᱠᱚ ᱢᱮᱛᱟ ᱠᱚ ᱠᱟᱱᱟ? ᱪᱮᱫᱟᱜ ᱡᱮ ᱩᱱᱠᱩᱣᱟᱜ ᱵᱚᱦᱚᱜ ᱨᱮᱫᱚ ᱦᱟᱛᱟᱝ ᱢᱮᱱᱟᱜ ᱭᱟ, ᱵᱩᱡᱷᱟᱹᱣ, ᱟᱨ ᱵᱩᱡᱷᱟᱹᱣ ᱫᱟᱲᱮ ᱢᱮᱱᱟᱜ ᱛᱟᱠᱚᱣᱟ᱾ ᱢᱮᱱᱠᱷᱟᱱ ᱟᱯᱮ ᱞᱮᱠᱟᱱ ᱦᱚᱲ ᱫᱚ ᱥᱮ ᱟᱢ ᱞᱮᱠᱟᱱ ᱦᱚᱲ ᱫᱚ ᱵᱟᱠᱚ ᱵᱩᱡᱷᱟᱹᱣ ᱛᱮ ᱟᱨ ᱱᱚᱣᱟ ᱠᱚ ᱠᱟᱛᱷᱟ ᱫᱚᱠᱚ ᱢᱮᱱ ᱮᱫᱟ ᱡᱮ ᱵᱚᱞᱮ ᱥᱚᱢᱟᱡᱽ ᱯᱮ ᱵᱟᱹᱜᱤᱭᱟᱜ ᱠᱟᱱᱟ, ᱥᱚᱢᱟᱡᱽ ᱯᱮ ᱜᱚᱡ ᱮᱫ ᱠᱟᱱᱟ, ᱟᱨ ᱱᱚᱝᱠᱟᱱ ᱠᱟᱛᱷᱟ ᱠᱚ ᱢᱮᱱᱟ᱾